ᱜᱷᱚᱴᱚᱱ ᱫᱚ ᱜᱷᱚᱴᱟᱣ ᱟᱠᱟᱱᱟ ᱩᱰᱤᱥᱟ ᱯᱚᱱᱚᱛ ᱨᱮᱱᱟᱜ ᱵᱟᱞᱟᱥᱚᱨ ᱴᱚᱴᱷᱟ ᱨᱮ᱾ ᱥᱟᱞᱤᱢᱟᱨ ᱠᱷᱚᱱ ᱜᱩᱱᱟᱹ ᱞᱮᱱᱟ ᱠᱚᱨᱚᱢᱚᱱᱰᱚᱞ ᱮᱠᱥᱯᱨᱮᱥ ᱴᱨᱮᱱ ᱪᱟᱞᱟᱜ ᱚᱠᱛᱚ ᱵᱟᱞᱟᱥᱚᱨ ᱴᱚᱴᱷᱟ ᱨᱮ ᱥᱤᱜᱽᱱᱟᱞ ᱵᱟᱝ ᱧᱟᱢ ᱠᱷᱟᱹᱛᱤᱨ ᱛᱮ ᱴᱨᱮᱱ ᱵᱟᱝ ᱛᱤᱸᱜᱩ ᱠᱟᱛᱮ ᱥᱚᱡᱷᱮ ᱚᱱᱟ ᱞᱟᱭᱤᱱ ᱨᱮᱜᱮ ᱛᱤᱸᱜᱩ ᱛᱟᱦᱮᱸ ᱠᱟᱱ ᱜᱩᱰᱥ ᱴᱨᱮᱱ ᱢᱮᱱᱫᱚ ᱢᱟᱞᱜᱟᱹᱰᱤ ᱨᱮ ᱴᱷᱚᱯᱚᱠᱚᱞ ᱞᱮᱱᱟ᱾ ᱟᱨ ᱤᱱᱟᱹ ᱛᱟᱭᱚᱢ ᱜᱮ ᱚᱱᱟ ᱴᱷᱚᱯᱚᱠᱚᱞ ᱛᱮ ᱠᱚᱨᱚᱢᱚᱱᱰᱚᱞ ᱮᱠᱥᱯᱨᱮᱥ ᱨᱮᱱᱟᱜ 12 ᱜᱚᱴᱟᱝ ᱠᱳᱪ ᱢᱮᱱᱫᱚ ᱵᱚᱜᱤ ᱥᱟᱦᱟ ᱠᱟᱛᱮ ᱩᱞᱴᱟᱹ ᱞᱟᱭᱤᱱ ᱨᱮ ᱧᱩᱨᱦᱟᱹ ᱞᱮᱱᱟ᱾ ᱩᱱ ᱚᱠᱛᱚ ᱜᱮ ᱵᱮᱝᱜᱟᱞᱳᱨ ᱦᱟᱣᱲᱟ ᱥᱩᱯᱟᱨᱯᱷᱟᱥᱴ ᱮᱠᱥᱯᱨᱮᱥ ᱚᱱᱟ ᱞᱟᱭᱤᱱ ᱛᱮ ᱪᱟᱞᱟᱜ ᱠᱟᱱ ᱛᱟᱦᱮᱸᱫ᱾ ᱥᱤᱜᱽᱱᱟᱞ ᱵᱟᱝ ᱧᱟᱢ ᱠᱟᱛᱮ ᱵᱮᱝᱜᱟᱞᱳᱨ ᱦᱟᱣᱲᱟ ᱥᱩᱯᱟᱨᱯᱷᱟᱥᱴ ᱮᱠᱥᱯᱨᱮᱥ ᱴᱷᱚᱯᱚᱠᱚᱞ ᱞᱮᱫᱟᱭ ᱠᱚᱨᱚᱢᱚᱱᱰᱚᱞ ᱮᱠᱥᱯᱨᱮᱥ ᱨᱮᱱᱟᱜ ᱚᱱᱟ ᱧᱩᱨᱦᱟᱹ ᱟᱠᱟᱱ ᱵᱚᱜᱤ ᱨᱮ᱾ ᱟᱨ ᱤᱱᱟᱹ ᱯᱚᱨᱮ ᱜᱮ ᱱᱤᱱ ᱢᱟᱨᱟᱝ ᱜᱷᱚᱴᱚᱱ ᱦᱩᱭ ᱟᱠᱟᱱᱟ᱾ ᱚᱱᱟ ᱜᱷᱚᱴᱚᱱ ᱨᱮ ᱵᱮᱝᱜᱟᱞᱳᱨ ᱦᱟᱣᱲᱟ ᱥᱩᱯᱟᱨᱯᱷᱟᱥᱴ ᱨᱮᱱᱟᱜ ᱦᱚᱸ ᱯᱩᱱᱭᱟ ᱠᱳᱪ ᱥᱟᱦᱟ ᱞᱮᱱᱟ᱾ ᱟᱨ ᱱᱚᱣᱟ ᱵᱟᱵᱚᱫ ᱛᱮᱜᱮ ᱱᱤᱛ ᱤᱧ ᱥᱟᱞᱟᱜ ᱞᱟᱭᱤᱵᱷ ᱡᱚᱯᱲᱟᱣ ᱢᱮᱱᱟᱜ ᱟᱠᱟᱫᱮᱭᱟ ᱱᱤᱭᱩᱡᱽ ᱰᱮᱥᱠ ᱠᱷᱚᱱ ᱥᱟᱡᱮᱱ ᱦᱟᱸᱥᱫᱟ᱾ ᱮᱱᱠᱷᱟᱱ ᱥᱟᱡᱮᱱ, ᱱᱚᱣᱟ ᱮᱠᱥᱤᱰᱮᱱᱴ ᱴᱷᱟᱶ ᱨᱮ ᱱᱤᱛ ᱚᱠᱟ ᱞᱮᱠᱟ ᱯᱚᱨᱤᱥᱛᱷᱤᱛᱤ ᱢᱮᱱᱟᱜ ᱟᱠᱟᱫᱟ? ᱰᱟᱦᱟᱨ ᱡᱩᱛ ᱠᱟᱹᱢᱤ ᱦᱚᱨᱟ ᱥᱟᱶ ᱥᱟᱶᱛᱮ ᱡᱟᱦᱟᱸ ᱞᱮᱠᱟᱱ ᱯᱷᱟᱨᱪᱟ ᱠᱟᱹᱢᱤ ᱦᱚᱨᱟ, ᱥᱟᱱᱟᱢ ᱞᱮᱠᱟᱱ ᱯᱷᱟᱨᱪᱟ ᱠᱟᱹᱢᱤ ᱦᱚᱨᱟ ᱪᱷᱩᱴᱟᱹᱣ ᱟᱠᱟᱱᱟ᱾ ᱚᱱᱟ ᱱᱤᱛ ᱜᱷᱚᱴᱚᱱ ᱴᱷᱟᱶ ᱨᱮ ᱢᱮᱱᱟᱜ ᱟᱠᱟᱫᱟ ᱥᱟᱛ ᱜᱚᱴᱟᱝ ᱠᱷᱚᱱ ᱦᱚᱸ ᱡᱟᱹᱥᱛᱤ ᱯᱚᱠᱞᱮᱱ ᱜᱟᱹᱰᱤ ᱢᱮᱱᱟᱜ ᱟᱠᱟᱫᱟ, ᱵᱟᱨᱭᱟ ᱛᱨᱟᱱ ᱴᱨᱮᱱ ᱢᱮᱱᱟᱜ ᱟᱠᱟᱫᱟ, ᱟᱨ ᱨᱮᱞᱣᱮ ᱨᱳᱰ ᱨᱮᱭᱟᱜ ᱡᱟᱦᱟᱸ ᱠᱨᱮᱱ ᱢᱮᱥᱤᱱ ᱠᱚ, ᱚᱱᱟ ᱠᱚᱦᱚᱸ ᱥᱟᱱᱟᱢ ᱞᱮᱠᱟᱱᱟᱜ ᱢᱚᱛᱟᱭᱮᱱ ᱢᱮᱱᱟᱜ ᱟᱠᱟᱫᱟ᱾ ᱟᱨ ᱥᱟᱱᱟᱢ ᱞᱮᱠᱟᱱ ᱡᱟᱦᱟᱸ ᱛᱤᱱᱟᱹᱜ ᱜᱮ ᱚᱱᱟᱨᱮ ᱯᱷᱟᱨᱪᱟ ᱠᱟᱹᱢᱤ ᱦᱚᱨᱟ ᱢᱮᱱᱟᱜ ᱟᱠᱟᱫᱟ, ᱥᱟᱱᱟᱢ ᱞᱮᱠᱟᱱ ᱯᱷᱟᱨᱪᱟ ᱠᱟᱹᱢᱤ ᱦᱚᱨᱟ ᱠᱚ ᱮᱛᱚᱦᱚᱵ ᱟᱠᱟᱫᱟ᱾ ᱮᱱᱠᱷᱟᱱ ᱥᱟᱡᱮᱱ, ᱱᱚᱣᱟ ᱨᱮᱞᱣᱮ ᱢᱤᱱᱤᱥᱴᱟᱨ ᱯᱟᱦᱴᱟ ᱠᱷᱚᱱ ᱱᱤᱛ ᱫᱷᱟᱹᱵᱤᱡ ᱛᱮ ᱟᱨᱚ ᱡᱟᱦᱟᱱᱟᱜ ᱚᱱᱠᱟ ᱠᱷᱚᱵᱚᱨ ᱵᱟᱲᱟᱭ ᱧᱟᱢᱚᱜ ᱠᱟᱱᱟ, ᱥᱟᱡᱮᱱ? ᱚᱱᱟ ᱯᱟᱦᱴᱟ ᱠᱷᱚᱱ ᱵᱟᱲᱟᱭ ᱧᱟᱢᱚᱜ ᱠᱟᱱᱟ, ᱡᱟᱦᱟᱸ ᱛᱤᱱᱟᱹᱜ ᱜᱚᱡ ᱜᱩᱨ ᱟᱠᱟᱱ ᱢᱟᱹᱱᱢᱤ ᱠᱚ ᱢᱮᱱᱟᱜ ᱟᱠᱟᱫ ᱠᱚᱣᱟ, ᱩᱱᱠᱩ ᱢᱟᱹᱱᱢᱤ ᱠᱚ 10 ᱞᱟᱠᱷ ᱠᱚ ᱮᱢᱟ ᱠᱚᱣᱟ, ᱟᱨ ᱡᱟᱹᱥᱛᱤ ᱜᱷᱟᱹᱞ ᱟᱠᱟᱱ ᱠᱚ 2 ᱞᱟᱠᱷ, ᱟᱨ ᱠᱤᱪᱷᱩ ᱥᱟᱢᱛᱷᱤᱝ ᱡᱟᱦᱟᱸ ᱛᱤᱱᱟᱹᱜ ᱠᱚ ᱜᱷᱟᱹᱞ ᱟᱠᱟᱱ ᱩᱱᱠᱩ ᱫᱚ 50,000 ᱴᱟᱠᱟ ᱮᱢ ᱨᱮᱭᱟᱜ ᱠᱟᱛᱷᱟ ᱵᱟᱲᱟᱭ ᱧᱟᱢ ᱟᱠᱟᱱᱟ᱾ ᱱᱚᱝᱠᱟᱱ ᱜᱷᱚᱴᱚᱱ ᱦᱩᱭ ᱛᱟᱭᱚᱢ ᱜᱚᱴᱟ ᱫᱤᱥᱚᱢ ᱨᱮᱱ ᱢᱟᱹᱱᱢᱤ ᱜᱮ ᱫᱩᱠ ᱠᱚ ᱥᱚᱫᱚᱨᱮᱫ ᱠᱟᱱᱟ᱾ ᱪᱮᱫᱟᱜ ᱥᱮ ᱱᱚᱝᱠᱟᱱ ᱵᱚᱛᱚᱨᱟᱱ ᱜᱷᱚᱴᱚᱱ ᱫᱚ ᱡᱟᱦᱟᱸ ᱳᱭᱮᱥᱴ ᱵᱮᱝᱜᱚᱞ ᱯᱚᱱᱚᱛ ᱨᱮᱭᱟᱜ ᱡᱟᱦᱟᱸ ᱩᱛᱛᱚᱨ ᱫᱤᱱᱟᱡᱽᱯᱩᱨ ᱨᱮ ᱡᱟᱦᱟᱸ ᱢᱤᱫᱴᱟᱝ ᱢᱟᱨᱟᱝ ᱨᱮᱞᱣᱮ ᱥᱴᱮᱥᱚᱱ ᱛᱟᱦᱮᱸ ᱠᱟᱱᱟ, ᱚᱱᱟ ᱥᱴᱮᱥᱚᱱ ᱨᱮᱜᱮ ᱢᱤᱫᱴᱟᱝ ᱢᱟᱨᱟᱝ ᱜᱷᱚᱴᱚᱱ ᱜᱷᱚᱴᱟᱣ ᱞᱮᱱᱟ᱾ ᱚᱱᱟ ᱛᱟᱭᱚᱢ ᱜᱮ ᱡᱟᱦᱟᱸ ᱩᱲᱤᱥᱥᱟ ᱨᱮᱭᱟᱜ ᱢᱮᱱᱟᱜ ᱟᱠᱟᱫᱟ ᱵᱟᱞᱟᱥᱚᱨ, ᱚᱱᱟ ᱴᱷᱟᱶ ᱨᱮ ᱱᱚᱝᱠᱟᱱ ᱵᱚᱛᱚᱨᱟᱱ ᱜᱷᱚᱴᱚᱱ ᱛᱟᱭᱚᱢ ᱜᱮ ᱦᱩᱞᱩ ᱪᱟᱢᱜᱟᱣ ᱠᱟᱱᱟ᱾ ᱚᱱᱟ ᱜᱷᱚᱴᱚᱱ ᱤᱫᱤ ᱠᱟᱛᱮ ᱨᱟᱡᱽᱟᱹᱨᱤ ᱨᱮ ᱟᱹᱰᱤ ᱞᱮᱠᱟᱱ ᱠᱟᱛᱷᱟ ᱦᱚᱸ ᱨᱟᱠᱟᱵ ᱟᱠᱟᱱᱟ, ᱥᱮ ᱟᱹᱰᱤ ᱞᱮᱠᱟᱱ ᱠᱟᱛᱷᱟ ᱨᱟᱯᱟᱪᱟᱜ ᱛᱚᱸᱜᱮ ᱨᱮᱜᱮ ᱢᱮᱱᱟᱜ ᱟᱠᱟᱫᱟ᱾ ᱥᱟᱶ ᱥᱟᱶᱛᱮ ᱜᱷᱚᱴᱚᱱ ᱴᱷᱟᱶ ᱨᱮ ᱱᱤᱛ ᱡᱟᱦᱟᱸ ᱞᱮᱠᱟ ᱧᱮᱞᱚᱜ ᱠᱟᱱᱟ, ᱢᱟᱨᱟᱝ ᱢᱟᱨᱟᱝ ᱟᱹᱢᱟᱹᱞᱤᱭᱟᱹ ᱥᱮ ᱚᱯᱷᱤᱥᱟᱨ ᱠᱚ ᱥᱮ ᱨᱮᱞᱣᱮ ᱟᱹᱢᱟᱹᱞᱤᱭᱟᱹ ᱠᱚ ᱚᱱᱟ ᱜᱷᱚᱴᱚᱱ ᱴᱷᱟᱶ ᱨᱮ ᱥᱮᱱ ᱠᱟᱛᱮ ᱪᱮᱫ ᱞᱮᱠᱟ ᱠᱟᱛᱮ ᱞᱚᱜᱚᱱ ᱚᱱᱟ ᱰᱟᱦᱟᱨ ᱡᱩᱛᱩᱜᱼᱟ ᱥᱮ ᱚᱱᱟ ᱯᱷᱟᱨᱪᱟ ᱠᱟᱹᱢᱤ ᱦᱚᱨᱟ ᱥᱮ ᱴᱨᱮᱱ ᱪᱮᱫ ᱞᱮᱠᱟ ᱠᱟᱛᱮ ᱜᱮ ᱚᱸᱰᱮ ᱠᱷᱚᱱ ᱠᱚ ᱚᱪᱚᱜ ᱥᱟᱦᱟᱭᱟ᱾ ᱚᱪᱚᱜ ᱥᱟᱦᱟ ᱞᱮᱠᱷᱟᱱ ᱜᱮ ᱞᱚᱜᱚᱱ ᱠᱷᱚᱱ ᱞᱚᱜᱚᱱ ᱚᱱᱟ ᱨᱩᱴ ᱨᱮ ᱴᱨᱮᱱ ᱜᱟᱹᱰᱤ ᱠᱚ ᱜᱩᱱᱩ ᱫᱟᱲᱮᱭᱟᱜᱼᱟ᱾ ᱟᱨ ᱴᱨᱮᱱ ᱜᱟᱹᱰᱤ ᱵᱟᱝ ᱜᱩᱱᱩ ᱫᱟᱲᱮᱭᱟᱜ ᱠᱟᱱᱛᱮ ᱟᱹᱰᱤᱜᱟᱱ ᱯᱮᱥᱮᱧᱡᱟᱨ ᱠᱚ ᱟᱹᱰᱤ ᱞᱮᱠᱟᱱ ᱦᱚᱨᱚᱵᱚᱨᱚ ᱨᱮᱠᱚ ᱯᱟᱲᱟᱣ ᱠᱟᱱᱟ᱾ ᱪᱮᱫᱟᱜ ᱥᱮ ᱟᱹᱰᱤᱜᱟᱱ ᱯᱮᱥᱮᱧᱡᱟᱨ ᱠᱚ ᱟᱹᱰᱤ ᱞᱮᱠᱟᱱ ᱠᱟᱹᱢᱤ ᱠᱚ ᱢᱮᱱᱟᱜ ᱟᱠᱟᱫᱟ, ᱪᱟᱹᱠᱨᱤ ᱵᱟᱹᱠᱨᱤ ᱠᱷᱚᱱ ᱮᱛᱚᱦᱚᱵ ᱠᱟᱛᱮ ᱯᱟᱹᱴᱷᱩᱣᱟᱹ ᱜᱤᱫᱽᱨᱟᱹ ᱠᱚ ᱡᱟᱦᱟᱸ ᱛᱤᱱᱟᱹᱜ ᱢᱮᱱᱟᱜ ᱟᱠᱟᱫ ᱠᱚᱣᱟ, ᱩᱱᱠᱩ ᱯᱟᱹᱴᱷᱩᱣᱟᱹ ᱜᱤᱫᱽᱨᱟᱹ ᱦᱚᱸ ᱯᱟᱲᱦᱟᱜ ᱤᱫᱤ ᱠᱟᱛᱮ ᱟᱹᱰᱤ ᱞᱮᱠᱟᱱ ᱦᱚᱨᱚᱵᱚᱨᱚ ᱨᱮᱠᱚ ᱯᱟᱲᱟᱣ ᱠᱟᱱᱟ᱾ ᱚᱱᱟ ᱠᱷᱟᱹᱛᱤᱨ ᱜᱷᱟᱨᱚᱸᱡᱽ ᱨᱮᱱ ᱦᱚᱲ ᱠᱚᱦᱚᱸ ᱫᱩᱠ ᱠᱚ ᱥᱚᱫᱚᱨᱮᱫ ᱠᱟᱱ ᱜᱮᱭᱟ, ᱪᱮᱫᱟᱜ ᱥᱮ ᱯᱟᱹᱴᱷᱩᱣᱟᱹ ᱜᱤᱫᱽᱨᱟᱹ ᱠᱚ ᱱᱟᱯᱟᱭ ᱥᱟᱺᱦᱤᱡ ᱥᱠᱩᱞ ᱠᱚᱦᱚᱸ ᱵᱟᱠᱚ ᱥᱮᱱ ᱫᱟᱲᱮᱭᱟᱜ ᱠᱟᱱᱟ᱾ ᱚᱱᱟ ᱠᱷᱟᱹᱛᱤᱨ ᱠᱤᱪᱷᱩ ᱯᱟᱲᱦᱟᱜ ᱨᱮᱭᱟᱜ ᱦᱟᱢᱛᱤ ᱦᱩᱭ ᱫᱟᱲᱮᱭᱟᱜᱼᱟ, ᱢᱮᱱᱠᱷᱟᱱ ᱚᱱᱟ ᱨᱮᱭᱟᱜ ᱫᱚ ᱡᱟᱦᱟᱸ ᱞᱮᱠᱟᱱ ᱠᱤᱪᱷᱩ ᱠᱚᱨᱟᱣ ᱨᱮᱫᱚ ᱵᱟᱹᱱᱩᱜ ᱟᱠᱟᱫᱟ, ᱢᱮᱱᱠᱷᱟᱱ ᱢᱟᱨᱟᱝ ᱜᱷᱚᱴᱚᱱ ᱦᱩᱭ ᱠᱷᱟᱹᱛᱤᱨ ᱜᱮ ᱱᱚᱝᱠᱟᱱ ᱯᱚᱨᱤᱥᱛᱷᱤᱛᱤ ᱫᱚ ᱛᱤᱸᱜᱩ ᱟᱠᱟᱱᱟ᱾ ᱮᱱᱠᱷᱟᱱ ᱥᱟᱡᱮᱱ, ᱜᱷᱟᱹᱞ ᱟᱠᱟᱱ ᱦᱚᱲ ᱠᱚᱣᱟᱜ ᱛᱤᱠᱪᱷᱟᱹ ᱱᱤᱛ ᱚᱠᱟ ᱞᱮᱠᱟ ᱪᱟᱞᱟᱜ ᱠᱟᱱᱟ ᱟᱨ ᱱᱤᱛ ᱚᱠᱟ ᱠᱚᱨᱮ ᱠᱚ ᱤᱫᱤ ᱟᱠᱟᱫ ᱠᱚᱣᱟ ᱥᱟᱡᱮᱱ? ᱜᱷᱟᱹᱞ ᱟᱠᱟᱱ ᱡᱟᱦᱟᱸ ᱛᱤᱱᱟᱹᱜ ᱢᱟᱹᱱᱢᱤ ᱠᱚ ᱢᱮᱱᱟᱜ ᱟᱠᱟᱫ ᱠᱚᱣᱟ, ᱥᱩᱨ ᱥᱩᱯᱩᱨ ᱦᱚᱥᱯᱤᱴᱟᱞ ᱢᱟ ᱢᱮᱱᱟᱜ ᱟᱠᱟᱫ ᱜᱮ, ᱟᱨᱦᱚᱸ ᱢᱟᱨᱟᱝ ᱢᱟᱨᱟᱝ ᱮᱢᱥ ᱦᱚᱥᱯᱤᱴᱟᱞ ᱦᱚᱸ ᱦᱮᱱᱟᱜ ᱟᱠᱟᱫᱟ᱾ ᱚᱱᱟ ᱠᱚ ᱦᱚᱥᱯᱤᱴᱟᱞ ᱨᱮ ᱟᱹᱰᱤ ᱱᱟᱯᱟᱭ ᱥᱟᱺᱦᱤᱡ ᱛᱤᱠᱪᱷᱟᱹ ᱪᱟᱞᱟᱜ ᱠᱟᱱᱟ᱾ ᱜᱷᱚᱴᱚᱱ ᱴᱷᱟᱶ ᱨᱮ ᱱᱤᱛ ᱢᱟᱨᱟᱝ ᱢᱟᱨᱟᱝ ᱟᱹᱢᱟᱹᱞᱤᱭᱟᱹ ᱠᱚ ᱥᱮ ᱚᱯᱷᱤᱥᱟᱨ ᱠᱚ ᱥᱮ ᱢᱚᱱᱛᱨᱤ ᱠᱚᱦᱚᱸ ᱥᱮᱱ ᱠᱟᱛᱮ ᱰᱟᱠᱛᱟᱨ ᱠᱚᱠᱚ ᱠᱩᱞᱤᱭᱮᱫ ᱠᱚᱣᱟ ᱪᱮᱫ ᱞᱮᱠᱟ ᱩᱱᱠᱩ ᱥᱩᱡᱳᱜᱽ ᱥᱩᱵᱤᱫᱷᱟ ᱠᱚ ᱧᱟᱢ ᱮᱫᱟ ᱥᱮ ᱵᱟᱝ ᱠᱚ ᱧᱟᱢᱮᱫ ᱠᱟᱱᱟ᱾ ᱥᱟᱶ ᱥᱟᱶᱛᱮ ᱡᱟᱦᱟᱸ ᱛᱤᱱᱟᱹᱜ ᱯᱮᱥᱮᱱᱴ ᱨᱮᱱ ᱜᱷᱟᱨᱚᱸᱡᱽ ᱨᱮᱱ ᱦᱚᱲ ᱦᱚᱸ ᱢᱮᱱᱟᱜ ᱟᱠᱟᱫ ᱠᱚᱣᱟ, ᱩᱱᱠᱩ ᱦᱚᱸᱠᱚ ᱠᱩᱞᱤᱭᱮᱫ ᱠᱚᱣᱟ, ᱟᱯᱮ ᱡᱟᱦᱟᱸ ᱞᱮᱠᱟᱱ ᱮᱴᱠᱮᱴᱚᱬᱮ ᱨᱮᱯᱮ ᱯᱟᱲᱟᱣ ᱠᱟᱱᱟ ᱥᱮ ᱵᱟᱝ ᱯᱮ ᱯᱟᱲᱟᱣ ᱠᱟᱱᱟ᱾ ᱱᱤᱛ ᱟᱨᱦᱚᱸ ᱱᱚᱝᱠᱟᱱ ᱟᱨᱦᱚᱸ ᱠᱤᱪᱷᱩ ᱪᱤᱛᱟᱹᱨ ᱧᱮᱞᱚᱜ ᱠᱟᱱᱟ, ᱦᱚᱥᱯᱤᱴᱟᱞ ᱨᱮ ᱠᱤᱪᱷᱩ ᱜᱟᱱ ᱢᱟᱹᱱᱢᱤ ᱠᱚᱠᱚ ᱧᱮᱞᱚᱜ ᱠᱟᱱᱟ, ᱩᱱᱠᱩ ᱜᱷᱟᱹᱞ ᱟᱠᱟᱱ ᱢᱟᱹᱱᱢᱤ ᱠᱚᱣᱟᱜ ᱢᱟᱭᱟᱝ ᱟᱹᱰᱤ ᱛᱮᱫ ᱜᱮ ᱠᱚᱢ ᱦᱮᱡ ᱟᱠᱟᱱᱟ᱾ ᱚᱱᱟ ᱠᱷᱟᱹᱛᱤᱨ ᱠᱤᱪᱷᱩ ᱜᱟᱱ ᱢᱟᱹᱱᱢᱤ ᱠᱚᱧ ᱧᱮᱞᱮᱫ ᱠᱚᱣᱟ ᱱᱤᱛ ᱞᱟᱭᱤᱱ ᱨᱮᱠᱚ ᱛᱤᱸᱜᱩ ᱟᱠᱟᱱᱟ ᱟᱨ ᱢᱟᱭᱟᱝ ᱮᱢ ᱠᱟᱹᱢᱤ ᱦᱚᱨᱟ ᱨᱮᱠᱚ ᱪᱷᱩᱴᱟᱹᱣ ᱟᱠᱟᱱᱟ᱾ ᱟᱭᱢᱟ ᱥᱟᱨᱦᱟᱣ ᱥᱟᱡᱮᱱ᱾ ᱜᱚᱡ ᱜᱩᱨ ᱦᱚᱲ ᱠᱚ 10 ᱞᱟᱠᱷ, ᱜᱷᱟᱹᱞ ᱟᱠᱟᱱ, ᱡᱟᱹᱥᱛᱤ ᱠᱟᱛᱮ ᱡᱟᱦᱟᱸᱭ ᱠᱚ ᱜᱷᱟᱹᱞ ᱟᱠᱟᱱᱟ ᱩᱱᱠᱩ ᱫᱚ 2 ᱞᱟᱠᱷ ᱟᱨ ᱠᱚᱢ ᱜᱷᱟᱹᱞ ᱟᱠᱟᱱ ᱦᱚᱲ ᱠᱚ ᱞᱟᱹᱜᱤᱫ 50 ᱞᱟᱠᱷ ᱴᱟᱠᱟ ᱮᱢ ᱨᱮᱱᱟᱜ ᱠᱟᱛᱷᱟ ᱩᱪᱷᱟᱹᱱ ᱟᱠᱟᱫᱟ ᱠᱚ ᱨᱮᱞᱣᱮ ᱢᱤᱱᱤᱥᱴᱨᱤ ᱯᱟᱦᱴᱟ ᱠᱷᱚᱱ᱾ NDRF ᱢᱮᱱᱫᱚ NDRF ᱨᱮᱱ ᱮᱭᱟᱭ ᱜᱚᱴᱟᱝ ᱴᱤᱢ, ᱚᱱᱟ ᱥᱟᱶᱛᱮ ᱩᱲᱤᱥᱥᱟ ᱰᱤᱡᱟᱥᱴᱟᱨ ᱨᱮᱯᱤᱰ ᱮᱠᱥᱚᱱ ᱯᱷᱳᱨᱥ ᱨᱮᱱ ᱢᱚᱬᱮ ᱜᱚᱴᱟᱝ ᱥᱟᱶᱛᱮ 24 ᱜᱚᱴᱟᱝ ᱯᱷᱟᱭᱟᱨ ᱥᱟᱨᱵᱷᱤᱥ ᱤᱭᱩᱱᱤᱴ ᱨᱮᱥᱠᱤᱭᱩ ᱚᱯᱟᱨᱮᱥᱚᱱ ᱨᱮᱠᱚ ᱪᱷᱩᱴᱟᱹᱣ ᱞᱮᱱᱟ᱾ ᱚᱱᱟ ᱥᱟᱶᱛᱮ ᱞᱳᱠᱟᱞ ᱯᱩᱞᱤᱥ ᱟᱨ ᱵᱷᱚᱞᱮᱱᱴᱤᱭᱟᱨ ᱦᱚᱸ ᱨᱮᱥᱠᱤᱭᱩ ᱚᱯᱟᱨᱮᱥᱚᱱ ᱨᱮᱠᱚ ᱛᱟᱦᱮᱸ ᱠᱟᱱᱟ᱾ ᱜᱷᱟᱹᱞ ᱟᱠᱟᱱ ᱦᱚᱲ ᱩᱫᱽᱫᱷᱟᱹᱨ ᱠᱟᱛᱮ ᱛᱤᱠᱪᱷᱟᱹ ᱞᱟᱹᱜᱤᱫ ᱜᱳᱯᱟᱞᱯᱩᱨ, ᱠᱷᱟᱛᱟᱯᱟᱲᱟ, ᱵᱟᱞᱟᱥᱳᱨ, ᱵᱷᱚᱫᱨᱚᱠ ᱟᱨ ᱥᱳᱨᱳ ᱦᱚᱥᱯᱤᱴᱟᱞ ᱨᱮᱠᱚ ᱤᱫᱤ ᱟᱠᱟᱫ ᱠᱚᱣᱟ᱾ ᱟᱨ ᱱᱤᱛ ᱠᱤᱪᱷᱩᱜᱟᱱ ᱯᱮᱥᱮᱱᱴ ᱠᱳᱞᱠᱟᱛᱟ ᱨᱮᱠᱚ ᱟᱹᱜᱩ ᱟᱠᱟᱫ ᱠᱚᱣᱟ ᱟᱨ ᱠᱤᱪᱷᱩᱜᱟᱱ ᱯᱮᱥᱮᱱᱴ ᱮᱢᱥ ᱨᱮᱦᱚᱸ ᱠᱚ ᱤᱫᱤ ᱟᱠᱟᱫ ᱠᱚᱣᱟ᱾ ᱚᱱᱟ ᱮᱠᱥᱤᱰᱮᱱᱴ ᱴᱷᱟᱶ ᱨᱮ ᱫᱤᱥᱚᱢ ᱨᱮᱱ ᱢᱟᱨᱟᱝ ᱢᱚᱱᱛᱨᱤ ᱱᱚᱨᱮᱱᱫᱨᱚ ᱢᱳᱫᱤ, ᱳᱭᱮᱥᱴ ᱵᱮᱝᱜᱚᱞ ᱨᱮᱱ ᱥᱤᱨᱟᱹ ᱢᱚᱱᱛᱨᱤ ᱢᱚᱢᱚᱛᱟ ᱵᱮᱱᱟᱨᱡᱤ, ᱩᱲᱤᱥᱥᱟ ᱨᱮᱱ ᱥᱤᱨᱟᱹ ᱢᱚᱱᱛᱨᱤ ᱱᱚᱵᱤᱱ ᱯᱚᱴᱱᱟᱭᱮᱠ, ᱨᱮᱞᱣᱮ ᱢᱤᱱᱤᱥᱴᱟᱨ ᱚᱥᱣᱤᱱᱤ ᱵᱳᱭᱥᱱᱚᱵ ᱥᱟᱶᱛᱮ ᱟᱹᱰᱤᱜᱟᱱ ᱟᱹᱢᱟᱹᱞᱤᱭᱟᱹ ᱦᱚᱸ ᱥᱮᱴᱮᱨ ᱞᱮᱱᱟ ᱠᱚ᱾